ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱡᱮ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱥᱩᱫᱷᱨᱟᱹᱣᱱᱤ ᱱᱟᱜᱚᱨᱤᱠᱚᱛᱛᱚ ᱟᱹᱱ ᱨᱮ ᱢᱟᱱᱣᱟᱣᱟᱜ ᱱᱟᱜᱚᱨᱤᱠᱚᱛᱛᱚ ᱮᱢᱚᱜ ᱨᱮᱱᱟᱜ ᱴᱷᱟᱶ ᱥᱮ ᱥᱚᱝᱥᱛᱷᱟᱱ ᱦᱮᱱᱟᱜ ᱟᱠᱟᱫᱟ᱾ ᱨᱟᱢᱠᱨᱤᱥᱱᱚ ᱢᱚᱴᱷ ᱟᱨ ᱢᱤᱥᱚᱱ ᱨᱮᱱᱟᱜ ᱥᱚᱫᱚᱨ ᱠᱟᱹᱢᱤᱭᱟᱹ ᱚᱲᱟᱜ ᱵᱮᱞᱩᱲ ᱢᱚᱴᱷ ᱨᱮ ᱥᱟᱢᱤ ᱵᱤᱵᱮᱠᱟᱱᱚᱱᱫᱚ ᱟᱜ ᱡᱟᱱᱟᱢ ᱢᱟᱦᱟ ᱫᱤᱥᱟᱹᱛᱮ ᱥᱟᱯᱲᱟᱣ ᱢᱤᱫ ᱟᱠᱷᱲᱟ ᱨᱮ ᱢᱟᱨᱟᱝ ᱢᱚᱱᱛᱨᱤ ᱟᱡᱟᱜ ᱞᱮᱠᱪᱟᱨ ᱨᱮ ᱱᱚᱣᱟᱭ ᱥᱚᱫᱚᱨ ᱟᱠᱟᱫᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱫᱚ ᱛᱚᱸᱜᱮ ᱪᱟᱸᱫᱳ ᱨᱮᱱᱟᱜ ᱫᱟᱨᱟᱠᱟᱱ 17 ᱢᱟᱹᱦᱤᱛ ᱨᱟᱯᱟᱡᱽ ᱵᱟᱠᱷᱳᱞ ᱨᱮ ᱯᱚᱱᱚᱛ ᱵᱤᱫᱷᱟᱱ ᱥᱚᱵᱷᱟ ᱨᱮᱭᱟᱜ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱠᱚ ᱟᱛᱮᱫ ᱢᱤᱫᱴᱟᱝ ᱫᱩᱯᱲᱩᱵ ᱮ ᱦᱚᱦᱚ ᱟᱠᱟᱫᱟ᱾ ᱯᱚᱥᱪᱤᱢ ᱵᱚᱝᱜᱚ ᱢᱟᱹᱱᱢᱤ ᱜᱚᱡ ᱡᱟᱸᱜᱮ ᱫᱟᱨᱟᱢ ᱟᱹᱭᱤᱱ ᱟᱨ ᱯᱚᱱᱚᱛ ᱠᱚᱢᱤᱥᱚᱱᱟᱨᱟᱜ ᱛᱚᱯᱚᱥᱤᱞᱤ ᱡᱟᱹᱛᱤ ᱟᱨ ᱩᱯᱚᱡᱟᱹᱛᱤ ᱵᱤᱞ 2019 ᱤᱫᱤ ᱠᱟᱛᱮ ᱫᱚᱞ ᱨᱤᱱ ᱞᱤᱰᱟᱨ ᱠᱚᱣᱟᱜ ᱢᱚᱛᱟᱢᱚᱛ ᱱᱤᱭᱮᱛᱮ ᱜᱟᱞᱢᱟᱨᱟᱣ ᱦᱩᱭᱩᱜᱼᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱠᱳᱞᱠᱟᱛᱟ ᱨᱮ ᱛᱮᱦᱮᱧ ᱠᱷᱚᱱ ᱮᱛᱚᱦᱚᱵ ᱟᱠᱟᱱᱟ ᱫᱮᱥ ᱫᱤᱥᱚᱢ ᱥᱟᱸᱜᱟᱲᱚᱢ ᱦᱮᱞᱢᱮᱞ᱾ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱯᱚᱱᱚᱛ ᱥᱚᱨᱠᱟᱨ ᱟᱨ ᱵᱚᱱᱤᱠ ᱢᱚᱦᱟᱥᱚᱝᱜᱷᱚ, CII ᱟᱜ ᱡᱩᱢᱤᱫ ᱠᱩᱨᱩᱢᱩᱴᱩ ᱛᱮ ᱵᱮᱝᱜᱚᱞ ᱴᱩᱨᱤᱡᱚᱢ ᱜᱞᱳᱵᱟᱞ ᱢᱤᱴ ᱧᱩᱛᱩᱢᱟᱱ ᱚᱱᱟ ᱦᱮᱞᱢᱮᱞ ᱫᱚ ᱪᱟᱞᱟᱜᱼᱟ ᱫᱟᱨᱟᱠᱟᱱ 19 ᱢᱟᱹᱦᱤᱛ ᱫᱷᱟᱹᱵᱤᱡ ᱛᱮ᱾ ᱦᱟᱞᱮ ᱜᱮ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱥᱟᱸᱜᱟᱲᱚᱢ ᱫᱚᱯᱛᱚᱨ ᱨᱮᱱ ᱥᱚᱪᱤᱵᱽ ᱢᱟᱱᱚᱛᱤᱭᱟᱹ ᱱᱚᱱᱫᱤᱱᱤ ᱪᱚᱴᱴᱳᱯᱟᱫᱽᱫᱷᱟᱭ ᱥᱚᱫᱚᱨ ᱟᱠᱟᱫᱟᱭ ᱡᱮ ᱯᱚᱱᱚᱛ ᱨᱮ ᱥᱟᱸᱜᱟᱲᱚᱢ ᱯᱟᱦᱴᱟ ᱨᱮᱱᱟᱜ ᱟᱨᱦᱚᱸ ᱪᱮᱫ ᱪᱮᱫ ᱠᱚ ᱦᱩᱭ ᱫᱟᱲᱮᱭᱟᱜᱼᱟ ᱟᱨ ᱥᱟᱶᱛᱮ ᱯᱚᱨᱤᱠᱟᱴᱷᱟᱢᱳ ᱦᱮᱱᱟᱜ ᱟᱠᱟᱫᱟ, ᱚᱱᱟ ᱠᱚ ᱫᱷᱟᱹᱨᱛᱤ ᱡᱟᱠᱟᱛ ᱨᱮ ᱥᱟᱵ ᱨᱟᱠᱟᱵ ᱜᱮ ᱱᱚᱣᱟ ᱦᱮᱞᱢᱮᱞ ᱨᱮᱱᱟᱜ ᱡᱚᱥ ᱫᱚ ᱠᱟᱱᱟ᱾ ᱜᱟᱝ ᱱᱟᱹᱭ ᱥᱟᱹᱢᱩᱫ ᱨᱮ ᱩᱢᱩᱜ ᱞᱟᱹᱜᱤᱫ ᱛᱮᱠᱚ ᱥᱮᱴᱮᱨ ᱟᱠᱟᱱ ᱢᱟᱱᱣᱟ ᱠᱚᱣᱟᱜ ᱩᱥᱟᱹᱨᱟ ᱛᱤᱠᱤᱪᱷᱟ ᱞᱟᱹᱜᱤᱫ ᱛᱮ ᱯᱚᱱᱚᱛ ᱥᱚᱨᱠᱟᱨ ᱫᱚ ᱮᱭᱟᱨ ᱥᱟᱶᱛᱮ ᱣᱟᱴᱟᱨ ᱮᱢᱵᱩᱞᱮᱱᱥ ᱨᱮᱱᱟᱜ ᱵᱮᱵᱚᱥᱛᱷᱟᱭ ᱫᱚᱦᱚ ᱟᱠᱟᱫᱟ᱾ ᱯᱚᱧᱪᱟᱭᱮᱛ ᱫᱚᱯᱛᱚᱨ ᱢᱚᱱᱛᱨᱤ ᱢᱟᱱᱚᱛᱟᱱ ᱥᱩᱵᱨᱚᱛᱚ ᱢᱩᱠᱷᱳᱯᱟᱫᱷᱭᱟᱭ ᱦᱚᱞᱟᱱᱚᱜ ᱜᱟᱝᱱᱟᱹᱭ ᱥᱟᱹᱢᱩᱫ ᱨᱮ ᱠᱷᱚᱵᱚᱨᱤᱭᱟᱹ ᱴᱷᱮᱱ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ ᱡᱮ ᱚᱥᱚᱢ ᱠᱷᱚᱱ ᱦᱮᱡ ᱟᱠᱟᱱ ᱚᱱᱤᱢᱟ ᱫᱟᱥ ᱟᱨ ᱦᱟᱣᱲᱟ ᱨᱤᱱ ᱵᱤᱠᱟᱥ ᱵᱮᱭᱤᱪ ᱧᱩᱛᱩᱢᱟᱱ ᱵᱟᱨ ᱡᱚᱱᱟ ᱯᱩᱱᱱᱟᱨᱛᱷᱤ ᱟᱹᱰᱤ ᱞᱚᱦᱚᱪᱚᱨᱤ ᱚᱵᱚᱥᱛᱷᱟ ᱨᱮ ᱮᱭᱟᱨ ᱮᱢᱵᱩᱞᱮᱱᱥ ᱛᱮ SSKM ᱦᱟᱥᱯᱟᱛᱟᱞ ᱨᱮᱠᱚ ᱵᱷᱚᱨᱛᱤ ᱟᱠᱟᱫ ᱠᱤᱱᱟ᱾ ᱢᱟᱨᱟᱝ ᱢᱚᱱᱛᱨᱤ ᱫᱚ ᱯᱚᱪᱷᱤᱢ ᱵᱟᱝᱞᱟ ᱩᱛᱱᱟᱹᱣ ᱨᱮ ᱡᱷᱚᱛᱚᱢ ᱞᱮᱠᱟᱱᱟᱜ ᱥᱚᱦᱚᱫ ᱨᱮᱱᱟᱜ ᱟᱥᱣᱟᱥ ᱮ ᱮᱢ ᱟᱠᱟᱫ ᱨᱮᱦᱚᱸ, ᱟᱭᱩᱥᱢᱟᱱ ᱵᱷᱟᱨᱚᱛ ᱟᱨ ᱯᱨᱚᱫᱷᱟᱱ ᱢᱚᱱᱛᱨᱤ ᱠᱤᱥᱟᱱ ᱥᱚᱱᱢᱟᱱ ᱱᱤᱫᱷᱤ ᱯᱟᱱᱛᱷᱟ ᱱᱚᱣᱟ ᱯᱚᱱᱚᱛ ᱨᱮ ᱵᱟᱝ ᱪᱟᱹᱞᱩ ᱟᱠᱟᱱ ᱛᱮ ᱯᱚᱱᱚᱛ ᱥᱚᱨᱠᱟᱨ ᱮ ᱨᱚᱲ ᱟᱠᱟᱫᱮᱭᱟ ᱥᱮ ᱥᱚᱢᱟᱞᱳᱪᱚᱱᱟ ᱟᱠᱟᱫᱟ᱾ ᱢᱟᱨᱟᱝ ᱢᱚᱱᱛᱨᱤ ᱢᱮᱱ ᱟᱠᱟᱫᱟᱭ, ᱯᱚᱱᱚᱛ ᱨᱮ ᱚᱱᱟ ᱠᱤᱱᱟᱜ ᱯᱟᱱᱛᱷᱟ ᱨᱮ ᱥᱮᱞᱮᱫ ᱞᱮᱱᱠᱷᱟᱱ ᱨᱮᱸᱜᱮᱡ ᱦᱚᱲ ᱠᱚ ᱥᱩᱡᱳᱜᱽ ᱥᱩᱵᱤᱫᱷᱟ ᱠᱚ ᱧᱟᱢ ᱠᱮᱭᱟ᱾ ᱠᱟᱥᱢᱤᱨ ᱞᱚᱫᱟᱢ ᱨᱮᱭᱟᱜ ᱡᱚᱢᱢᱩ ᱵᱩᱨᱩ ᱴᱚᱴᱷᱟ ᱮᱞᱟᱠᱟ ᱨᱮ ᱱᱟᱣᱟ ᱠᱟᱨᱛᱮ ᱛᱩᱥᱟᱨᱯᱟᱛ ᱠᱷᱟᱹᱛᱤᱨ ᱛᱮ ᱚᱸᱰᱮᱱ ᱦᱚᱲᱟᱜ ᱥᱟᱹᱵᱷᱤᱠ ᱡᱤᱭᱚᱱ ᱴᱷᱟᱠᱮᱫ ᱟᱠᱟᱱᱟ᱾ ᱚᱱᱟᱛᱮ ᱥᱨᱤᱱᱚᱜᱚᱨ ᱩᱰᱟᱹᱱ ᱜᱷᱟᱹᱴᱤ ᱠᱷᱚᱱ ᱩᱰᱟᱹᱱ ᱪᱟᱪᱟᱞᱟᱣ ᱦᱚᱸ ᱴᱷᱟᱠᱮᱫ ᱟᱠᱟᱱᱟ᱾ ᱡᱚᱢᱢᱩ ᱥᱨᱤᱱᱚᱜᱚᱨ ᱨᱮᱱᱟᱜ ᱡᱟᱹᱛᱤᱭᱟᱹᱨᱤ ᱥᱚᱲᱚᱠ ᱨᱮ ᱦᱟᱢᱟᱞ ᱧᱚᱜ ᱛᱩᱥᱟᱨᱯᱟᱛ ᱠᱷᱟᱹᱛᱤᱨ ᱛᱮ ᱧᱤᱫᱟᱹ ᱠᱷᱚᱱ ᱡᱚᱢᱢᱩ ᱠᱷᱚᱱ ᱥᱨᱤᱱᱚᱜᱚᱨ ᱥᱮᱱᱚᱜ ᱡᱚᱦᱚᱨ ᱴᱮᱱᱮᱞ ᱫᱚ ᱵᱚᱱᱫᱚ ᱫᱚᱦᱚ ᱟᱠᱟᱱᱟ᱾ NRC, CAA ᱟᱨ NPR ᱵᱤᱨᱩᱫᱽ ᱨᱮ ᱨᱟᱱᱤ ᱨᱟᱥᱢᱚᱱᱤ ᱮᱵᱷᱮᱱᱤᱭᱩ ᱨᱮ ᱛᱨᱤᱱᱚᱢᱩᱞ ᱠᱚᱝᱜᱨᱮᱥ ᱪᱷᱟᱛᱨᱚ ᱯᱚᱨᱤᱥᱚᱫᱟᱜ ᱴᱷᱟᱶ ᱵᱤᱠᱠᱷᱳᱵᱷ ᱛᱮᱦᱮᱧ ᱯᱩᱱ ᱢᱟᱦᱟ ᱨᱮ ᱦᱩᱭ ᱮᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱫᱚᱞ ᱨᱮᱱ ᱟᱭᱢᱟ ᱡᱚᱱᱟ ᱠᱟᱹᱢᱤᱭᱟᱹ ᱟᱨ ᱢᱚᱱᱛᱨᱤ ᱠᱚ ᱚᱱᱟ ᱵᱤᱠᱠᱷᱳᱵᱷ ᱨᱮ ᱦᱮᱡ ᱠᱟᱛᱮ ᱟᱱᱫᱳᱞᱚᱱᱠᱟᱨᱤ ᱠᱚᱣᱟᱜ ᱥᱟᱶᱛᱮ ᱛᱟᱦᱮᱸ ᱨᱮᱱᱟᱜ ᱵᱟᱨᱛᱮ ᱠᱚ ᱮᱢ ᱟᱠᱟᱫᱟ᱾ ᱫᱚᱠᱠᱷᱤᱱ ᱠᱟᱥᱢᱤᱨ ᱨᱮᱭᱟᱜ ᱯᱩᱞᱣᱟᱢᱟ ᱡᱮᱞᱟ ᱛᱨᱟᱞ ᱨᱮ ᱫᱳᱜ ᱫᱟᱨᱟᱢ ᱯᱷᱟᱹᱫ ᱠᱚᱣᱟᱜ ᱥᱮᱸᱜᱮᱞ ᱴᱩᱴᱤ ᱨᱮᱱᱟᱜ ᱞᱟᱹᱲᱦᱟᱹᱭ ᱨᱮ ᱯᱮ ᱡᱚᱱᱟ ᱡᱚᱝᱜᱤ ᱠᱚ ᱜᱚᱡ ᱟᱠᱟᱱᱟ᱾ ᱴᱷᱟᱶ ᱠᱷᱚᱱ ᱦᱟᱹᱛᱭᱟᱹᱨ ᱟᱨ ᱜᱩᱞᱤ ᱠᱚ ᱩᱫᱷᱟᱹᱨ ᱟᱠᱟᱫᱟ᱾ ᱜᱚᱡ ᱟᱠᱟᱱ ᱡᱚᱝᱜᱤ ᱠᱚ ᱢᱩᱫᱽᱨᱮ ᱢᱤᱫ ᱡᱚᱱᱟ ᱫᱚ ᱦᱤᱡᱵᱩᱞ ᱢᱩᱡᱟᱦᱤᱫᱤᱱ ᱨᱮᱱ ᱠᱚᱢᱟᱱᱰᱟᱨ ᱟᱨ ᱵᱟᱨ ᱡᱚᱱᱟ ᱫᱚ ᱩᱯᱨᱩᱢ ᱵᱟᱝ ᱵᱟᱰᱟᱭ ᱟᱠᱟᱱᱟ᱾ ᱩᱨᱱᱤ ᱠᱟᱹᱢᱤᱭᱟᱹ ᱠᱚᱣᱟᱜ ᱴᱮᱨᱟᱝ ᱜᱩᱞᱤᱛᱮ ᱵᱤᱢᱚᱞ ᱨᱟᱵᱷᱟ ᱜᱚᱡ ᱟᱠᱟᱱ ᱡᱮᱨᱛᱮ ᱨᱟᱸᱜᱟᱣᱱᱟ ᱚᱵᱚᱥᱛᱷᱟ ᱥᱤᱨᱡᱟᱹᱣ ᱟᱠᱟᱱᱟ ᱠᱟᱞᱪᱤᱱᱤ ᱢᱚᱱᱛᱨᱟᱢ ᱨᱮ ᱜᱚᱴᱷᱚᱱ ᱨᱮᱱᱟᱜ ᱵᱤᱨᱩᱫᱽ ᱨᱮ ᱢᱟᱱᱣᱟ ᱠᱚ ᱚᱸᱰᱮᱱ ᱵᱤᱴ ᱚᱯᱷᱤᱥ ᱥᱟᱶ ᱥᱟᱶᱛᱮ ᱩᱨᱱᱤ ᱫᱚᱯᱛᱚᱨᱟᱜ ᱢᱤᱫᱴᱟᱝ ᱜᱟᱹᱰᱤ ᱦᱚᱸᱠᱚ ᱨᱟᱹᱯᱩᱫ ᱟᱠᱟᱫᱟ᱾ ᱚᱸᱰᱮᱱ ᱵᱟᱥᱤᱱᱫᱟ ᱠᱚᱣᱟᱜ ᱞᱟᱹᱞᱤᱥ ᱡᱮ ᱠᱟᱹᱴᱤᱡ ᱢᱟᱱᱚᱥᱤᱠ ᱵᱷᱟᱨᱥᱟᱢᱢᱚᱦᱤᱱ ᱩᱱᱤ ᱠᱚᱲᱟ ᱦᱚᱯᱚᱱ ᱫᱚ ᱛᱟᱨᱟᱥᱤᱧ ᱥᱮᱫ ᱛᱮ ᱰᱟᱹᱝᱨᱤ ᱟᱹᱜᱩ ᱵᱤᱨ ᱛᱮᱭ ᱥᱮᱱ ᱞᱮᱱ ᱛᱟᱦᱮᱸᱫ᱾ ᱯᱚᱥᱪᱤᱢ ᱵᱚᱨᱫᱷᱚᱢᱟᱱ ᱨᱮᱭᱟᱜ ᱫᱩᱨᱜᱟᱯᱩᱨ ᱥᱴᱤᱞ ᱴᱟᱣᱩᱱᱥᱤᱯ ᱨᱮᱱᱟᱜ ᱰᱮᱵᱷᱤᱰ ᱦᱮᱭᱟᱨ ᱮᱞᱟᱠᱟ ᱨᱮ ᱮᱱᱟᱝ ᱥᱮᱛᱟᱜ ᱥᱮᱫ ᱛᱮ ᱢᱤᱫᱴᱟᱝ ᱯᱩᱞ ᱠᱟᱨ ᱜᱟᱹᱰᱤ ᱩᱞᱴᱟᱹᱣ ᱮᱱ ᱠᱷᱟᱱ ᱵᱮᱥᱚᱨᱠᱟᱨᱤ ᱥᱠᱩᱞ ᱨᱮᱱ 12 ᱡᱚᱱᱟ ᱯᱟᱹᱴᱷᱩᱣᱟᱹ ᱠᱚ ᱡᱚᱠᱷᱚᱢ ᱞᱮᱱᱟ᱾ ᱡᱚᱠᱷᱚᱢ ᱯᱟᱹᱴᱷᱩᱣᱟᱹ ᱠᱚᱫᱚ ᱰᱤᱮᱥᱯᱤ ᱢᱮᱱ ᱦᱟᱥᱯᱟᱛᱟᱞ ᱨᱮᱠᱚ ᱛᱤᱠᱤᱛᱥᱟ ᱠᱟᱛᱮ ᱡᱷᱚᱛᱚᱢ ᱜᱮᱠᱚ ᱟᱲᱟᱜ ᱟᱠᱟᱫ ᱠᱚᱣᱟ᱾ ᱫᱩᱨᱜᱟᱯᱩᱨ ᱛᱷᱟᱱᱟ ᱯᱩᱞᱤᱥ ᱫᱚ ᱰᱨᱟᱭᱵᱷᱟᱨ ᱟᱨ ᱢᱤᱫ ᱡᱚᱱᱟ ᱛᱤᱨᱞᱟᱹ ᱠᱚ ᱟᱴᱚᱠ ᱠᱟᱜ ᱠᱤᱱᱟ, ᱥᱟᱶᱛᱮ ᱯᱩᱞ ᱠᱟᱨ ᱜᱟᱹᱰᱤ ᱦᱚᱸᱠᱚ ᱵᱟᱡᱮᱭᱟᱯᱛᱚ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱤᱦᱟᱹᱜ ᱞᱟᱜᱽᱲᱮ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱧᱤᱫᱟᱹ ᱪᱟᱸᱫᱚ ᱨᱟᱜ ᱛᱮ ᱢᱟ ᱢᱚᱱᱮ ᱨᱮ ᱡᱤᱣᱤ ᱴᱚᱞᱢᱚᱞ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ, ᱞᱟᱣᱮᱨᱚᱜ ᱠᱟᱱ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ᱾ ᱦᱟᱨᱟ ᱢᱟᱵᱚᱱ ᱦᱟᱨᱟᱣᱟᱠᱟᱱ ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱦᱟᱨᱟ ᱢᱟᱵᱚᱱ ᱦᱟᱨᱟᱣᱟᱠᱟᱱ, ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱢᱟᱥᱮ ᱵᱷᱟᱞᱟ ᱧᱮᱞ ᱯᱮ ᱥᱮ ᱥᱟᱲ ᱵᱟᱦᱟ ᱢᱚᱥᱚᱫ ᱮᱱ, ᱡᱷᱩᱱᱠᱩ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ, ᱵᱟᱪᱚ ᱡᱚᱞᱮᱱ᱾ ᱡᱷᱩᱱᱠᱩ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱧᱤᱫᱟᱹ ᱪᱟᱸᱫᱚ ᱨᱟᱜ ᱛᱮ ᱢᱟ ᱢᱚᱱᱮ ᱨᱮ ᱡᱤᱣᱤ ᱴᱚᱞᱢᱚᱞ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ, ᱞᱟᱣᱮᱨᱚᱜ ᱠᱟᱱ᱾ ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ᱾ ᱦᱟᱨᱟ ᱢᱟᱵᱚᱱ ᱦᱟᱨᱟᱣᱟᱠᱟᱱ, ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱦᱟᱨᱟ ᱢᱟᱵᱚᱱ ᱦᱟᱨᱟᱣᱟᱠᱟᱱ, ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱢᱟᱥᱮ ᱵᱷᱟᱞᱟ ᱧᱮᱞ ᱯᱮ ᱥᱮ ᱥᱟᱲ ᱵᱟᱦᱟ ᱢᱚᱥᱚᱫ ᱮᱱ, ᱡᱷᱩᱱᱠᱩ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ, ᱵᱟᱪᱚ ᱡᱚᱞᱮᱱ᱾ ᱡᱷᱩᱱᱠᱩ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ᱾ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱚᱨ ᱰᱟᱦᱟᱨ ᱨᱮ ᱨᱩᱠᱷᱤᱭᱟᱹ ᱨᱮᱱᱟᱜ ᱟᱹᱱ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱠᱟᱛᱷᱟ ᱨᱮᱠᱚ ᱞᱟᱹᱭᱟ, ᱡᱮᱞᱮᱧ ᱡᱤᱭᱚᱱᱮᱢ ᱠᱷᱟᱸᱰᱟᱣ ᱠᱷᱟᱱ ᱦᱚᱨ ᱰᱟᱦᱟᱨ ᱥᱮ ᱨᱟᱥᱛᱟ ᱜᱷᱟᱴ ᱨᱮ ᱯᱟᱹᱣᱲᱤ ᱦᱚᱸ ᱢᱮᱫ ᱞᱩᱛᱩᱨ ᱪᱮᱛᱷᱟᱣ ᱠᱟᱛᱮᱫ ᱯᱟᱹᱣᱲᱤ ᱢᱮ᱾ ᱟᱨ ᱛᱟᱲᱟᱢ ᱦᱚᱨ ᱨᱮ ᱡᱟᱦᱟᱸᱭ ᱢᱮᱫ ᱞᱩᱛᱩᱨ ᱪᱮᱛᱷᱟᱣ ᱮ ᱛᱟᱦᱮᱱᱟ, ᱩᱱᱤ ᱜᱮ ᱛᱟᱲᱟᱢ ᱰᱟᱦᱟᱨ ᱨᱮᱱᱟᱜ ᱢᱩᱪᱟᱹᱫ ᱴᱷᱟᱶ ᱫᱚᱭ ᱥᱮᱴᱮᱨ ᱫᱟᱲᱮᱭᱟᱜᱼᱟ᱾ ᱢᱮᱱᱠᱷᱟᱱ ᱱᱟᱦᱟᱜ ᱱᱚᱣᱟ ᱡᱚᱱᱛᱨᱚ ᱪᱮᱛᱟᱱ ᱞᱟᱫᱮ ᱥᱮ ᱱᱚᱣᱟ ᱡᱟᱱᱛᱨᱤᱠ ᱡᱩᱜᱽ ᱨᱮ ᱢᱟᱹᱱᱢᱤᱭᱟᱜ ᱵᱩᱡᱽ ᱟᱨ ᱦᱩᱫᱤᱥ ᱟᱹᱰᱤ ᱜᱮ ᱚᱵᱷᱟᱵᱽ ᱜᱮᱭᱟ᱾ ᱚᱱᱟᱛᱮ ᱰᱟᱦᱟᱨ ᱥᱚᱲᱚᱠ ᱨᱮ ᱛᱟᱲᱟᱢ ᱛᱟᱲᱟᱢ ᱛᱮᱜᱮ ᱛᱟᱞᱟ ᱦᱚᱨ ᱨᱮ ᱤᱬᱤᱡᱚᱜ ᱠᱟᱱᱟ ᱡᱤᱭᱚᱱ ᱵᱟᱹᱛᱤ᱾ ᱫᱩᱠ ᱫᱚ ᱱᱚᱣᱟ ᱜᱮ, ᱡᱟᱦᱟᱸ ᱡᱤᱭᱚᱱ ᱨᱮᱱᱟᱜ ᱩᱱᱟᱹᱜ ᱫᱟᱢ, ᱚᱱᱟ ᱜᱮ ᱰᱟᱦᱟᱨ ᱨᱮᱱᱟᱜ ᱫᱷᱩᱲᱤ ᱵᱟᱹᱞᱤ ᱨᱮᱵᱚᱱ ᱢᱮᱥᱟ ᱦᱚᱪᱚᱭᱮᱫᱟ᱾ ᱫᱤᱱ ᱫᱤᱱ ᱛᱮ ᱧᱮᱞᱚᱜ ᱠᱟᱱᱟ, ᱦᱚᱨ ᱰᱟᱦᱟᱨ ᱥᱚᱲᱚᱠ ᱠᱚᱨᱮ ᱮᱴᱠᱮᱴᱚᱬᱮ ᱥᱮ ᱫᱩᱨᱜᱷᱚᱴᱚᱱᱟ ᱨᱮᱭᱟᱜ ᱞᱮᱠᱷᱟ ᱫᱚ ᱵᱟᱹᱲᱛᱤ ᱤᱫᱤᱜ ᱠᱟᱱᱟ᱾ ᱡᱮᱞᱮᱠᱟ ᱧᱮᱞᱚᱜ ᱠᱟᱱᱟ, 2005 ᱠᱷᱚᱱ 2015 ᱥᱟᱞᱮ ᱢᱩᱫᱽᱨᱮ ᱥᱚᱲᱚᱠ ᱰᱟᱦᱟᱨ ᱠᱚᱨᱮ ᱮᱴᱠᱮᱴᱚᱬᱮ ᱥᱮ ᱫᱩᱨᱜᱷᱚᱴᱚᱱᱟ ᱨᱮᱱᱟᱜ ᱞᱮᱠᱷᱟ ᱫᱚ 100 ᱨᱮ 14 ᱦᱟᱹᱴᱤᱧ ᱵᱟᱹᱲᱛᱤ ᱟᱠᱟᱱᱟ᱾ ᱟᱨ ᱱᱚᱣᱟ ᱮᱴᱠᱮᱴᱚᱬᱮ ᱥᱮ ᱫᱩᱨᱜᱷᱚᱴᱚᱱᱟ ᱠᱷᱟᱹᱛᱤᱨ ᱢᱟᱹᱱᱢᱤ ᱜᱩᱡᱩᱜ ᱨᱮᱱᱟᱜ ᱞᱮᱠᱷᱟ ᱦᱚᱸ 100 ᱨᱮ 54 ᱴᱤ ᱦᱚᱲ ᱠᱚ ᱜᱩᱡᱩᱜ ᱠᱟᱱᱟ᱾ ᱥᱚᱨᱠᱟᱨᱟᱜ ᱦᱤᱥᱟᱹᱵ ᱞᱮᱠᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱵᱚᱪᱷᱚᱨ ᱨᱮ 5 ᱞᱟᱠᱷ ᱮᱴᱠᱮᱴᱚᱬᱮ ᱥᱮ ᱫᱩᱨᱜᱷᱚᱴᱚᱱᱟ ᱜᱷᱚᱴᱟᱜ ᱠᱟᱱᱟ᱾ ᱟᱨ ᱱᱚᱣᱟ ᱵᱮᱜᱷᱚᱴᱚᱱ ᱛᱮ ᱥᱮᱨᱢᱟ ᱨᱮ 1,47,000 ᱢᱟᱹᱱᱢᱤ ᱠᱚ ᱜᱩᱡᱩᱜ ᱠᱟᱱᱟ᱾ ᱱᱚᱣᱟ ᱥᱚᱲᱚᱠ ᱵᱮᱜᱷᱚᱴᱚᱱ ᱫᱚ 100 ᱨᱮ 30 ᱜᱚᱴᱟᱝ ᱜᱮ ᱱᱮᱥᱱᱮᱞ ᱦᱟᱭᱣᱮ ᱨᱮ ᱜᱷᱚᱴᱟᱜ ᱠᱟᱱᱟ᱾ ᱟᱨ ᱜᱩᱡᱩᱜ ᱨᱮᱱᱟᱜ ᱞᱮᱠᱷᱟ ᱦᱚᱸ 100 ᱨᱮ 36 ᱜᱚᱴᱟᱝ ᱦᱚᱲ ᱜᱮᱠᱚ ᱜᱩᱡᱩᱜ ᱠᱟᱱᱟ ᱱᱚᱣᱟ ᱱᱮᱥᱱᱮᱞ ᱦᱟᱭᱣᱮ ᱨᱮᱱᱟᱜ ᱵᱮᱜᱷᱚᱴᱚᱱ ᱛᱮ᱾ ᱱᱩᱠᱩ ᱢᱩᱫᱽᱨᱮ 18 ᱠᱷᱚᱱ 45 ᱵᱚᱪᱷᱚᱨ ᱩᱢᱮᱨ ᱨᱮᱱ ᱢᱟᱹᱱᱢᱤ ᱜᱮ ᱵᱮᱥᱤ ᱠᱚ ᱜᱩᱡᱩᱜ ᱠᱟᱱᱟ᱾ ᱞᱮᱠᱷᱟ ᱫᱚ 100 ᱨᱮ 75 ᱦᱚᱲ ᱞᱮᱠᱟ᱾ ᱟᱨ 18 ᱠᱷᱚᱱ 60 ᱵᱚᱪᱷᱚᱨ ᱩᱢᱮᱨ ᱨᱮᱱ ᱢᱟᱹᱱᱢᱤᱭᱟᱜ ᱜᱩᱡᱩᱜ ᱞᱮᱠᱷᱟ ᱫᱚ 100 ᱨᱮ 85 ᱦᱚᱲ ᱞᱮᱠᱟ᱾ ᱚᱱᱟᱛᱮ ᱠᱮᱱᱫᱨᱚ ᱥᱚᱨᱠᱟᱨ ᱫᱚ ᱯᱚᱨᱤᱵᱚᱦᱚᱱ ᱳ ᱱᱤᱨᱟᱯᱚᱛᱛᱟ ᱵᱤᱞ 2016 ᱧᱩᱛᱩᱢ ᱛᱮ ᱢᱤᱫ ᱵᱤᱞ ᱮ ᱟᱹᱜᱩ ᱟᱠᱟᱫᱟ, ᱡᱟᱦᱟᱸ ᱫᱚ ᱟᱹᱭᱤᱱ ᱞᱮᱠᱟᱛᱮ ᱯᱟᱥ ᱟᱠᱟᱱᱟ᱾ ᱠᱮᱱᱫᱨᱚ ᱥᱚᱨᱠᱟᱨ ᱯᱟᱦᱴᱟ ᱠᱷᱚᱱ ᱦᱚᱨ ᱰᱟᱦᱟᱨ ᱥᱚᱲᱚᱠ ᱠᱚᱨᱮ ᱱᱤᱨᱟᱯᱚᱫ ᱞᱟᱹᱭᱛᱮ ᱥᱟᱱᱟᱢ ᱢᱟᱹᱱᱢᱤ ᱪᱮᱛᱷᱟᱣ ᱠᱟᱛᱮᱫ ᱥᱟᱜᱟᱲᱚᱢ ᱥᱮ ᱯᱚᱨᱤᱵᱚᱦᱚᱱ ᱛᱟᱞᱢᱟ ᱥᱟᱶᱛᱮ ᱮᱴᱟᱜ ᱮᱴᱟᱜ ᱛᱟᱞᱢᱟ ᱠᱚᱨᱮᱱ ᱚᱯᱷᱤᱥᱟᱨ ᱠᱚ ᱢᱤᱫ ᱛᱮ ᱠᱟᱹᱢᱤ ᱨᱮ ᱞᱟᱜᱟᱣ ᱠᱟᱛᱮᱫ ᱦᱚᱨ ᱰᱟᱦᱟᱨ ᱥᱚᱲᱚᱠ ᱠᱚᱨᱮ ᱡᱟᱦᱟᱱ ᱮᱴᱠᱮᱴᱚᱬᱮ ᱥᱟᱦᱟᱭ ᱞᱟᱹᱜᱤᱫ ᱠᱟᱹᱢᱤ ᱦᱚᱨᱟᱭ ᱥᱟᱵ ᱟᱠᱟᱫᱟ, ᱡᱟᱦᱟᱸ ᱫᱚ ᱥᱟᱨᱦᱟᱣ ᱮᱢ ᱞᱮᱠᱟᱱ ᱠᱟᱹᱢᱤ ᱠᱟᱱ ᱜᱮᱭᱟ᱾ ᱦᱚᱨ ᱰᱟᱦᱟᱨ ᱥᱚᱲᱚᱠ ᱱᱤᱨᱟᱯᱚᱫ ᱫᱚᱦᱚᱭ ᱟᱵᱚᱣᱟᱜ ᱡᱤᱭᱚᱱ ᱨᱮᱱᱟᱜ ᱢᱤᱫ ᱜᱚᱱᱚᱝ ᱟᱱᱟᱝ ᱠᱟᱹᱢᱤ ᱠᱟᱱᱟ᱾ ᱪᱮᱫᱟᱜ ᱥᱮ ᱰᱟᱦᱟᱨ ᱥᱚᱲᱚᱠ ᱫᱷᱟᱨᱮ ᱠᱚᱨᱮ ᱜᱮ ᱢᱮᱱᱟᱜᱼᱟ ᱥᱠᱩᱞ, ᱠᱚᱞᱮᱡᱽ, ᱦᱟᱥᱯᱟᱛᱟᱞ, ᱵᱟᱡᱟᱨ, ᱚᱯᱷᱤᱥ, ᱟᱫᱟᱞᱚᱛ ᱟᱨᱦᱚᱸ ᱮᱢᱟᱱ ᱛᱮᱭᱟᱜ᱾ ᱡᱤᱭᱚᱱ ᱵᱟᱧᱪᱟᱣ ᱟᱨ ᱡᱤᱭᱚᱱ ᱠᱷᱟᱸᱰᱟᱣ ᱞᱟᱹᱜᱤᱫ ᱫᱤᱱᱟᱹᱢ ᱦᱤᱞᱳᱜ ᱱᱚᱣᱟ ᱦᱚᱨ ᱰᱟᱦᱟᱨ ᱥᱚᱲᱚᱠ ᱛᱮ ᱜᱟᱹᱰᱤ ᱜᱷᱚᱲᱟ ᱟᱛᱮᱫ ᱯᱟᱹᱣᱲᱤ ᱵᱚᱱ ᱞᱟᱦᱟᱭᱮᱫᱟ᱾ ᱚᱱᱟᱛᱮ ᱢᱮᱫ ᱞᱩᱛᱩᱨ ᱪᱮᱛᱷᱟᱣ ᱠᱟᱛᱮᱫ ᱡᱚᱛᱷᱟᱛ ᱵᱷᱟᱵᱽᱛᱮ ᱜᱟᱹᱰᱤ, ᱢᱚᱴᱚᱨ ᱥᱟᱭᱠᱮᱞ ᱮᱢᱟᱱ ᱪᱟᱞᱟᱣ ᱫᱚ ᱦᱚᱨ ᱱᱤᱨᱟᱯᱚᱫ ᱨᱮᱭᱟᱜ ᱢᱤᱫ ᱞᱟᱹᱠᱛᱤᱭᱟᱱᱟᱜ ᱠᱟᱹᱢᱤ ᱠᱟᱱᱟ᱾ ᱪᱮᱫᱟᱜ ᱥᱮ ᱧᱮᱞᱚᱜ ᱠᱟᱱᱟ, ᱟᱭᱢᱟ ᱢᱟᱹᱱᱢᱤ ᱜᱮ ᱱᱚᱝᱠᱟᱱ ᱵᱮᱦᱩᱥ ᱟᱨ ᱦᱩᱫᱤᱥ ᱵᱟᱝ ᱫᱚᱦᱚ ᱠᱟᱛᱮᱫ ᱜᱟᱹᱰᱤ ᱵᱚᱱ ᱪᱟᱞᱟᱣ ᱮᱫᱟ᱾ ᱛᱟᱲᱟᱢ ᱦᱚᱨ ᱨᱮᱜᱮ ᱟᱭᱢᱟ ᱢᱟᱹᱱᱢᱤᱭᱟᱜ ᱡᱤᱭᱚᱱ ᱵᱟᱹᱛᱤ ᱤᱬᱤᱡᱚᱜ ᱠᱟᱱᱟ᱾ ᱚᱱᱟᱛᱮ ᱢᱮᱱᱫᱚ, ᱡᱟᱦᱟᱸᱭ ᱠᱚ ᱥᱚᱲᱚᱠ ᱛᱮ ᱜᱟᱹᱰᱤ ᱵᱚᱱ ᱪᱟᱞᱟᱣ ᱮᱫᱟ, ᱡᱟᱦᱟᱸ ᱞᱮᱠᱟᱱ ᱡᱷᱩᱸᱠᱤ ᱵᱟᱝ ᱦᱟᱛᱟᱣ ᱠᱟᱛᱮᱫ, ᱢᱮᱫ ᱞᱩᱛᱩᱨ ᱪᱮᱴᱷᱟ ᱛᱟᱦᱮᱱ ᱠᱟᱛᱮᱫ ᱡᱚᱛᱷᱟᱛ ᱵᱷᱟᱵᱽᱛᱮ ᱜᱟᱹᱰᱤ ᱵᱚᱱ ᱪᱟᱞᱟᱣ ᱢᱟ, ᱛᱚᱵᱮ ᱠᱷᱟᱱ ᱡᱤᱭᱚᱱ ᱠᱷᱩᱛᱤ ᱠᱷᱚᱱ ᱦᱚᱸ ᱨᱮᱦᱟᱭ ᱵᱚᱱ ᱧᱟᱢ ᱫᱟᱲᱮᱭᱟᱜᱼᱟ᱾ ᱢᱟᱹᱱᱢᱤᱭᱟᱜ ᱱᱚᱝᱠᱟᱱ ᱚᱵᱩᱡᱽ ᱵᱮᱦᱩᱥ ᱪᱩᱨᱤᱛ ᱵᱚᱫᱚᱞ ᱟᱹᱜᱩᱭ ᱞᱟᱹᱜᱤᱫ ᱵᱷᱟᱨᱚᱛ ᱡᱟᱠᱟᱛ ᱪᱮᱛᱷᱟᱣᱱᱟ ᱪᱟᱞᱟᱜ ᱠᱟᱱᱟ᱾ ᱱᱚᱣᱟ ᱠᱟᱹᱢᱤ ᱦᱚᱨᱟ ᱥᱟᱹᱨᱤ ᱦᱚᱪᱚᱭ ᱞᱟᱹᱜᱤᱫ ᱥᱚᱢᱟᱡᱽ ᱨᱮᱱ ᱥᱟᱱᱟᱢ ᱜᱟᱶᱛᱟ ᱠᱚᱨᱮᱱ ᱢᱟᱹᱱᱢᱤ ᱥᱟᱶ ᱯᱩᱞᱤᱥ, ᱜᱟᱹᱰᱤ ᱪᱟᱪᱞᱟᱣ ᱠᱚ, ᱥᱟᱥᱛᱷᱚ ᱟᱨ ᱢᱟᱹᱱᱢᱤᱭᱟᱜ ᱵᱷᱟᱹᱞᱟᱹᱭ ᱠᱟᱹᱢᱤ ᱨᱮ ᱡᱟᱦᱟᱸᱭ ᱜᱟᱶᱛᱟ ᱠᱚ ᱡᱚᱯᱲᱟᱣ ᱢᱮᱱᱟᱜ ᱠᱚᱣᱟ, ᱱᱩᱠᱩ ᱥᱟᱱᱟᱢ ᱠᱚᱣᱟᱜ ᱡᱩᱢᱤᱫ ᱠᱟᱹᱢᱤ ᱛᱟᱞᱟᱛᱮ ᱱᱚᱣᱟ ᱠᱟᱛᱷᱟ ᱵᱚᱱ ᱯᱟᱥᱱᱟᱣᱟ ᱟᱨ ᱢᱟᱹᱱᱢᱤ ᱵᱚᱱ ᱪᱮᱛᱷᱟᱣ ᱠᱚᱣᱟ᱾ ᱛᱟᱦᱚᱞᱮ ᱦᱚᱨ ᱰᱟᱦᱟᱨ ᱥᱚᱲᱚᱠ ᱠᱚᱨᱮ ᱜᱟᱹᱰᱤ ᱛᱮ ᱛᱮᱱ ᱜᱩᱡᱩᱜ ᱫᱩᱠ ᱵᱤᱯᱚᱫ ᱠᱷᱚᱱ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱱᱟᱦᱟᱜ ᱫᱚ ᱧᱮᱞᱚᱜ ᱠᱟᱱᱟ, ᱥᱚᱦᱚᱨ ᱵᱟᱡᱟᱨ ᱟᱛᱳ ᱚᱲᱟᱜ ᱠᱚᱨᱮ ᱢᱚᱴᱚᱨ ᱵᱟᱭᱤᱠ, ᱴᱳᱴᱳ, ᱚᱴᱳ, ᱴᱨᱮᱠᱟᱨ, ᱴᱨᱟᱠᱴᱚᱨ, ᱢᱚᱴᱚᱨ ᱵᱷᱮᱱ, ᱵᱟᱥ, ᱞᱚᱨᱤ ᱜᱟᱹᱰᱤ ᱠᱚ ᱵᱟᱹᱲᱛᱤ ᱤᱫᱤ ᱟᱠᱟᱱᱟ᱾ ᱱᱚᱣᱟ ᱠᱚ ᱜᱟᱹᱰᱤ ᱨᱮᱱ ᱪᱟᱪᱞᱟᱣ ᱠᱚ ᱵᱮᱞᱟᱜᱟᱢ ᱡᱳᱨ ᱛᱮ ᱪᱟᱞᱟᱣ ᱠᱷᱟᱹᱛᱤᱨ ᱥᱚᱲᱚᱠ ᱰᱟᱦᱟᱨ ᱠᱚᱨᱮ ᱟᱭᱢᱟ ᱞᱮᱠᱟᱱ ᱮᱴᱠᱮᱴᱚᱬᱮ ᱥᱮ ᱫᱩᱨᱜᱷᱚᱴᱚᱱᱟ ᱥᱮᱴᱮᱨᱚᱜ ᱠᱟᱱᱟ᱾ ᱥᱟᱶᱛᱮ ᱢᱟᱹᱱᱢᱤᱭᱟᱜ ᱡᱤᱣᱤ ᱵᱟᱹᱛᱤ ᱦᱚᱸ ᱤᱬᱤᱡᱚᱜ ᱠᱟᱱᱟ᱾ ᱟᱨᱦᱚᱸ ᱧᱮᱞᱚᱜᱼᱟ, ᱞᱟᱭᱤᱱ ᱠᱚᱨᱮᱱᱟᱜ ᱵᱟᱥ ᱠᱚ ᱢᱩᱫᱽᱨᱮ ᱞᱟᱦᱟᱛᱮ ᱪᱟᱞᱟᱜ ᱨᱮᱭᱟᱜ ᱦᱟᱯᱨᱟᱣ ᱧᱮᱞᱚᱜ ᱜᱮᱭᱟ᱾ ᱚᱠᱚᱭ ᱫᱚ ᱟᱵᱟᱨ ᱥᱤᱜᱽᱱᱮᱞ ᱞᱮᱵᱮᱫ ᱞᱚᱴᱚᱢ ᱠᱟᱛᱮᱫ ᱯᱟᱨᱚᱢ ᱪᱟᱞᱟᱜ ᱠᱟᱱᱟ ᱠᱚ᱾ ᱟᱨᱦᱚᱸ ᱟᱯᱱᱟᱨᱟᱜ ᱞᱟᱭᱤᱱ ᱥᱮ ᱪᱟᱞᱟᱜ ᱰᱟᱦᱟᱨ ᱠᱷᱚᱱ ᱩᱰᱩᱠ ᱠᱟᱛᱮᱫ ᱮᱴᱟᱜ ᱦᱚᱲᱟᱜ ᱞᱟᱭᱤᱱ ᱛᱮᱦᱚᱸ ᱵᱚᱱ ᱵᱚᱞᱚᱱ ᱠᱟᱱᱟ᱾ ᱚᱱᱟᱛᱮ ᱜᱟᱹᱰᱤ ᱜᱟᱹᱰᱤ ᱨᱚᱯᱚᱜᱚᱜ ᱠᱟᱱᱟ᱾ ᱨᱚᱯᱚᱜ ᱠᱷᱟᱹᱛᱤᱨ ᱜᱟᱹᱰᱤ ᱨᱮᱱᱟᱜ ᱡᱮᱢᱚᱱ ᱠᱷᱩᱛᱤ ᱦᱩᱭᱩᱜ ᱠᱟᱱᱟ, ᱚᱱᱠᱟ ᱜᱮ ᱢᱟᱹᱱᱢᱤᱭᱟᱜ ᱡᱤᱭᱚᱱ ᱵᱟᱹᱛᱤ ᱦᱚᱸ ᱤᱬᱤᱡᱚᱜ ᱠᱟᱱᱟ᱾ ᱟᱭᱢᱟ ᱦᱚᱲ ᱜᱮ ᱦᱮᱞᱢᱮᱴ ᱵᱟᱝ ᱦᱚᱨᱚᱜ ᱠᱟᱛᱮᱫ ᱢᱚᱴᱚᱨ ᱵᱟᱭᱤᱠ ᱵᱚᱱ ᱪᱟᱞᱟᱣ ᱮᱫᱟ᱾ ᱪᱟᱞᱟᱣ ᱚᱠᱛᱮ ᱨᱟᱥᱛᱟ ᱜᱷᱟᱴ ᱨᱮ ᱵᱮᱜᱷᱚᱴᱚᱱ ᱜᱷᱚᱴᱟᱣ ᱞᱮᱱᱠᱷᱟᱱ ᱪᱟᱪᱞᱟᱣ ᱦᱚᱲᱟᱜ ᱡᱤᱣᱤ ᱠᱷᱩᱛᱤᱜ ᱠᱟᱱᱟ, ᱟᱨ ᱵᱟᱝᱠᱷᱟᱱ ᱛᱤ ᱡᱟᱸᱜᱟ ᱨᱟᱹᱯᱩᱫ ᱠᱟᱛᱮᱫ ᱥᱟᱨᱟ ᱡᱤᱭᱚᱱ ᱠᱚ ᱯᱚᱝᱜᱩ ᱩᱛᱟᱹᱨᱚᱜ ᱠᱟᱱᱟ᱾ ᱚᱠᱚᱭ ᱠᱚᱫᱚ ᱠᱚᱢ ᱩᱢᱮᱨᱟᱱ ᱡᱩᱣᱟᱹᱱ ᱠᱚ ᱢᱚᱴᱚᱨ ᱵᱟᱭᱤᱠ ᱟᱹᱰᱤ ᱡᱳᱨ ᱛᱮ ᱪᱟᱞᱟᱣ ᱠᱷᱟᱹᱛᱤᱨ ᱱᱤᱡᱮᱨᱟᱜ ᱥᱟᱶᱛᱮ ᱦᱚᱨ ᱨᱮᱱ ᱦᱚᱲᱟᱜ ᱵᱤᱯᱚᱫ ᱠᱚ ᱥᱤᱨᱡᱟᱹᱣ ᱮᱫᱟ᱾ ᱠᱮᱱᱫᱨᱚ ᱥᱚᱨᱠᱟᱨ ᱫᱚ ᱵᱷᱟᱨᱚᱛ ᱡᱟᱠᱟᱛ ᱨᱟᱥᱛᱟ ᱱᱤᱨᱟᱯᱚᱛᱛᱟ ᱧᱩᱛᱩᱢ ᱛᱮ ᱥᱟᱱᱟᱢ ᱠᱚ ᱪᱮᱸᱜᱷᱟᱣ ᱞᱟᱹᱜᱤᱫ ᱢᱤᱫ ᱢᱟᱨᱟᱝ ᱠᱟᱹᱢᱤ ᱦᱚᱨᱟᱭ ᱥᱟᱵ ᱟᱠᱟᱫᱟ᱾ ᱵᱷᱟᱨᱚᱛ ᱨᱮᱱ ᱥᱟᱜᱟᱲᱚᱢ ᱢᱚᱱᱛᱨᱤ ᱢᱟᱱᱚᱛᱟᱱ ᱱᱤᱛᱤᱱ ᱜᱚᱰᱠᱚᱨᱤ 18ᱴᱤ ᱨᱟᱡᱽᱡᱚ ᱨᱮᱱ ᱥᱟᱜᱟᱲᱚᱢ ᱢᱚᱱᱛᱨᱤ ᱠᱚ ᱟᱛᱮᱫ ᱯᱮ ᱫᱚᱯᱷᱟ ᱛᱮ ᱢᱤᱴᱤᱝ ᱠᱟᱛᱮ 2016 ᱥᱟᱞᱮ ᱨᱮᱱᱟᱜ 9 ᱟᱜᱚᱥᱴ ᱢᱤᱫ ᱠᱷᱚᱥᱲᱟ ᱵᱤᱞ ᱥᱚᱝᱥᱚᱫ ᱨᱮ ᱟᱹᱜᱩ ᱞᱮᱫᱟᱭ᱾ ᱧᱩᱛᱩᱢ ᱫᱚ ᱯᱚᱨᱤᱵᱚᱦᱚᱱ ᱳ ᱱᱤᱨᱟᱯᱚᱛᱛᱟ ᱵᱤᱞ 2016, ᱡᱟᱦᱟᱸ ᱵᱤᱞ ᱨᱮᱫᱚ ᱜᱟᱹᱰᱤ ᱞᱟᱜᱟ ᱨᱮᱱᱟᱜ ᱟᱹᱱ ᱠᱚ ᱞᱮᱵᱮᱫ ᱞᱚᱴᱚᱢ ᱞᱮᱠᱷᱟᱱ ᱠᱟᱹᱣᱰᱤ ᱰᱟᱸᱰᱚᱢ ᱥᱟᱶᱛᱮ ᱡᱟᱹᱥᱛᱤ ᱥᱟᱹᱥᱛᱤ ᱨᱮᱱᱟᱜ ᱠᱟᱛᱷᱟ ᱢᱮᱱ ᱢᱮᱱᱟᱜᱼᱟ᱾ ᱱᱚᱣᱟ ᱠᱷᱚᱥᱲᱟ ᱵᱤᱞ ᱜᱮ ᱥᱚᱝᱥᱚᱫ ᱨᱮᱱᱟᱜ ᱵᱟᱱᱟᱨ ᱠᱚᱠᱠᱷᱚ ᱥᱮ ᱥᱚᱵᱷᱟ ᱨᱮ ᱯᱟᱥ ᱠᱟᱛᱮ ᱟᱹᱱ ᱞᱮᱠᱟᱛᱮ ᱵᱷᱟᱨᱚᱛ ᱨᱮᱱᱟᱜ ᱥᱚᱝᱵᱤᱫᱷᱟᱱ ᱨᱮ ᱥᱮᱞᱮᱫ ᱟᱠᱟᱱᱟ᱾ ᱢᱮᱱᱠᱷᱟᱱ ᱱᱚᱣᱟ ᱢᱚᱴᱚᱨ ᱵᱷᱮᱦᱤᱠᱮᱞ ᱮᱠᱴ 2016 ᱨᱮᱫᱚ ᱪᱮᱫ ᱞᱟᱹᱭ ᱢᱮᱱᱟᱜᱼᱟ? ᱱᱚᱣᱟ ᱟᱹᱱ ᱨᱮᱫᱚ ᱞᱟᱹᱭ ᱢᱮᱱᱟᱜᱼᱟ, ᱜᱟᱹᱰᱤ ᱦᱟᱛᱟᱣ ᱛᱟᱭᱚᱢ ᱜᱟᱹᱰᱤ registration, insurance, road tax, pollution ᱞᱮᱠᱟᱱ ᱥᱟᱱᱟᱢ ᱠᱟᱜᱚᱡᱽ ᱯᱚᱛᱨᱚ ᱵᱮᱱᱟᱣ ᱦᱩᱭᱩᱜᱼᱟ ᱟᱨ ᱥᱟᱶᱛᱮ ᱫᱚᱦᱚᱭ ᱦᱩᱭᱩᱜᱼᱟ᱾ 16 ᱵᱚᱪᱷᱚᱨ ᱞᱟᱛᱟᱨ ᱩᱢᱮᱨ ᱨᱮᱱ ᱚᱠᱚᱭ ᱜᱮ ᱜᱟᱹᱰᱤ ᱪᱟᱞᱟᱣ ᱨᱮᱭᱟᱜ ᱞᱟᱭᱥᱮᱱᱥ ᱵᱟᱝ ᱠᱚ ᱧᱟᱢᱟ᱾ ᱦᱮᱞᱢᱮᱴ ᱪᱷᱟᱲᱟ ᱢᱚᱴᱚᱨ ᱵᱟᱭᱤᱠ ᱪᱟᱞᱟᱣ ᱫᱚ ᱠᱟᱹᱭ ᱠᱟᱱᱟ᱾ ᱜᱟᱹᱰᱤ ᱪᱟᱞᱟᱣ ᱚᱠᱛᱚ ᱥᱚᱸᱜᱮ ᱨᱮ ᱞᱟᱭᱥᱮᱱᱥ ᱫᱚᱦᱚᱭ ᱦᱩᱭᱩᱜᱼᱟ᱾ ᱯᱩᱱ ᱪᱟᱠᱟ ᱜᱟᱹᱰᱤ ᱪᱟᱞᱟᱣ ᱥᱚᱢᱚᱭ ᱥᱤᱴ ᱵᱮᱞᱴ ᱞᱟᱜᱟᱣ ᱦᱩᱭᱩᱜᱼᱟ᱾ ᱦᱟᱺᱰᱤ ᱯᱟᱹᱣᱨᱟᱹ ᱧᱩ ᱵᱩᱞ ᱠᱟᱛᱮᱫ ᱜᱟᱹᱰᱤ ᱪᱟᱞᱟᱣ ᱫᱚ ᱠᱟᱹᱭ ᱠᱟᱱᱟ᱾ ᱜᱟᱹᱰᱤ ᱨᱮ ᱡᱟᱹᱥᱛᱤ ᱡᱤᱱᱤᱥ ᱯᱟᱹᱛᱤ, ᱦᱚᱲ ᱠᱚ ᱵᱟᱝ ᱞᱟᱫᱮ ᱜᱟᱱᱚᱜᱼᱟ᱾ ᱡᱟᱦᱟᱸ ᱢᱟᱱ ᱛᱟᱦᱟᱸ ᱡᱳᱨ ᱛᱮ ᱦᱚᱨᱱ ᱵᱟᱝ ᱵᱟᱡᱟᱣ ᱜᱟᱱᱚᱜᱼᱟ᱾ ᱟᱹᱰᱤ ᱡᱳᱨ ᱛᱮ ᱜᱟᱹᱰᱤ ᱪᱟᱞᱟᱣ ᱫᱚ ᱢᱟᱱᱟ ᱜᱮᱭᱟ᱾ ᱨᱟᱥᱛᱟ ᱵᱟᱸᱠ ᱠᱚᱨᱮ ᱟᱥᱛᱮ ᱜᱟᱹᱰᱤ ᱪᱟᱞᱟᱣ ᱦᱩᱭᱩᱜᱼᱟ᱾ ᱞᱮᱸᱜᱟ ᱯᱟᱦᱴᱟ ᱛᱮ ᱳᱵᱷᱟᱨᱴᱮᱠ ᱥᱮ ᱞᱟᱦᱟᱜ ᱫᱚ ᱵᱟᱝ ᱜᱟᱱᱚᱜᱼᱟ᱾ ᱜᱟᱹᱰᱤ ᱪᱟᱞᱟᱣ ᱚᱠᱛᱚ ᱯᱷᱳᱱ ᱛᱮ ᱨᱚᱲ ᱫᱚ ᱠᱟᱹᱭ ᱠᱟᱱᱟ᱾ ᱜᱟᱹᱰᱤ ᱠᱚ ᱡᱚᱛᱷᱟᱛ ᱥᱚᱢᱚᱭ ᱨᱮ ᱥᱟᱨᱵᱷᱤᱥᱤᱝ ᱥᱮ ᱥᱟᱨᱟᱣ ᱦᱩᱭᱩᱜᱼᱟ᱾ ᱱᱚᱣᱟ ᱠᱚᱢᱟ ᱟᱹᱱ ᱨᱮᱱᱟᱜ ᱠᱟᱛᱷᱟ ᱵᱚᱱ ᱟᱸᱡᱚᱢ ᱠᱮᱫᱟ, ᱢᱮᱱᱠᱷᱟᱱ ᱱᱚᱣᱟ ᱟᱹᱱ ᱞᱮᱵᱮᱫ ᱯᱟᱨᱚᱢ ᱞᱮᱠᱷᱟᱱ ᱚᱠᱟ ᱞᱮᱠᱟᱱ ᱥᱟᱹᱥᱛᱤ ᱵᱚᱱ ᱧᱟᱢᱟ? ᱚᱱᱟ ᱠᱚᱫᱚ ᱦᱩᱭᱩᱜ ᱠᱟᱱᱟ ᱱᱚᱝᱠᱟ ᱞᱮᱠᱟ᱾ ᱢᱚᱴᱚᱨ ᱵᱷᱮᱦᱤᱠᱮᱞ ᱮᱠᱴ 2016 ᱨᱮᱱᱟᱜ ᱟᱹᱱ ᱨᱮ ᱥᱟᱹᱥᱛᱤ ᱠᱚᱫᱚ ᱟᱭᱢᱟ ᱞᱮᱠᱟᱱ ᱥᱮᱠᱥᱮᱱ ᱥᱮ ᱦᱚᱨᱟ ᱨᱮ ᱵᱷᱟᱜᱽ ᱢᱮᱱᱟᱜᱼᱟ᱾ ᱥᱮᱠᱥᱮᱱ 177 ᱨᱮ ᱢᱮᱱᱟᱜᱼᱟ, ᱜᱟᱹᱰᱤ ᱪᱟᱞᱟᱣ ᱨᱮᱭᱟᱜ ᱥᱟᱫᱷᱟᱨᱚᱱ ᱱᱤᱭᱚᱢ ᱥᱮ ᱟᱹᱱ ᱟᱹᱨᱤ ᱞᱮᱵᱮᱫ ᱞᱚᱴᱚᱢ ᱞᱮᱠᱷᱟᱱ 500 ᱴᱟᱠᱟ ᱡᱩᱨᱤᱢᱟᱱᱟ ᱦᱩᱭᱩᱜᱼᱟ᱾ ᱥᱮᱠᱥᱮᱱ 178 ᱨᱮᱱᱟᱜ ᱟᱹᱱ ᱨᱮᱫᱚ ᱵᱤᱱ ᱴᱤᱠᱤᱴ ᱟᱛᱮᱫ ᱜᱟᱹᱰᱤ ᱛᱮ ᱯᱟᱹᱣᱲᱤ ᱞᱮᱠᱷᱟᱱ 500 ᱴᱟᱠᱟ ᱡᱩᱨᱤᱢᱟᱱᱟ ᱦᱩᱭᱩᱜᱼᱟ᱾ ᱥᱮᱠᱥᱮᱱ 194 ᱨᱮᱱᱟᱜ ᱥᱤ ᱫᱷᱟᱨᱟ ᱨᱮᱫᱚ ᱢᱮᱱᱟᱜᱼᱟ, ᱡᱳᱨ ᱛᱮ ᱜᱟᱹᱰᱤ ᱪᱟᱞᱟᱣ ᱞᱮᱠᱷᱟᱱ 200 ᱴᱟᱠᱟ ᱡᱩᱨᱤᱢᱟᱱᱟ ᱥᱟᱶᱛᱮ 3 ᱪᱟᱸᱫᱚ ᱞᱟᱭᱥᱮᱱᱥ ᱵᱟᱹᱛᱤᱞᱚᱜᱼᱟ᱾ ᱥᱮᱠᱥᱮᱱ 194 ᱨᱮᱱᱟᱜ D ᱫᱷᱟᱨᱟ ᱨᱮᱫᱚ ᱢᱮᱱᱟᱜᱼᱟ, ᱵᱤᱱ ᱦᱮᱞᱢᱮᱴ ᱟᱛᱮᱫ ᱢᱚᱴᱚᱨ ᱵᱟᱭᱤᱠ ᱪᱟᱞᱟᱣ ᱨᱮᱫᱚ 1000 ᱴᱟᱠᱟ ᱡᱚᱨᱤᱢᱟᱱᱟ ᱟᱨ 3 ᱪᱟᱸᱫᱚ ᱞᱟᱭᱥᱮᱱᱥ ᱵᱟᱹᱛᱤᱞᱚᱜᱼᱟ᱾ ᱥᱮᱠᱥᱚᱱ 194 ᱨᱮᱱᱟᱜ B ᱫᱷᱟᱨᱟ ᱨᱮᱫᱚ ᱢᱮᱱᱟᱜᱼᱟ, ᱯᱩᱱ ᱪᱟᱠᱟ ᱜᱟᱹᱰᱤ ᱪᱟᱞᱟᱣ ᱚᱠᱛᱮ ᱥᱤᱴ ᱵᱮᱞᱴ ᱵᱟᱝ ᱞᱟᱜᱟᱣ ᱛᱮᱫᱚ 1000 ᱴᱟᱠᱟ ᱡᱚᱨᱤᱢᱟᱱᱟ᱾ ᱥᱮᱠᱥᱚᱱ 196 ᱨᱮᱫᱚ ᱜᱟᱹᱰᱤ ᱨᱮᱱᱟᱜ ᱤᱱᱥᱩᱨᱮᱱᱥ ᱵᱟᱝ ᱛᱟᱦᱮᱸ ᱞᱮᱱᱠᱷᱟᱱ 2000 ᱴᱟᱠᱟ ᱡᱚᱨᱤᱢᱟᱱᱟ ᱦᱩᱭᱩᱜᱼᱟ᱾ ᱥᱮᱠᱥᱚᱱ 192A ᱨᱮᱫᱚ ᱜᱟᱹᱰᱤ ᱨᱮᱱᱟᱜ ᱯᱟᱨᱢᱤᱴ ᱵᱟᱝ ᱛᱟᱦᱮᱸ ᱞᱮᱱᱠᱷᱟᱱ 10,000 ᱴᱟᱠᱟ ᱡᱚᱨᱤᱢᱟᱱᱟ ᱦᱩᱭᱩᱜᱼᱟ᱾ ᱥᱮᱠᱥᱚᱱ 189 ᱨᱮᱫᱚ ᱡᱳᱨ ᱛᱮ ᱜᱟᱹᱰᱤ ᱪᱟᱞᱟᱣ ᱞᱮᱠᱷᱟᱱ 500 ᱴᱟᱠᱟ ᱡᱚᱨᱤᱢᱟᱱᱟ ᱦᱩᱭ ᱫᱟᱲᱮᱭᱟᱜᱼᱟ᱾ ᱥᱮᱠᱥᱚᱱ 185 ᱨᱮᱱᱟᱜ ᱟᱹᱱ ᱨᱮᱫᱚ ᱢᱮᱱᱟᱜᱼᱟ, ᱦᱟᱺᱰᱤ ᱯᱟᱹᱣᱨᱟᱹ ᱧᱩ ᱵᱩᱞ ᱠᱟᱛᱮᱫ ᱜᱟᱹᱰᱤ ᱪᱟᱞᱟᱣ ᱞᱮᱠᱷᱟᱱ 10,000 ᱴᱟᱠᱟ ᱡᱚᱨᱤᱢᱟᱱᱟ ᱦᱩᱭᱩᱜᱼᱟ᱾ ᱥᱮᱠᱥᱚᱱ 184 ᱨᱮᱫᱚ ᱨᱚᱝ ᱰᱨᱟᱭᱤᱵᱷ ᱥᱮ ᱩᱞᱴᱟᱹ ᱯᱟᱞᱴᱟ ᱜᱟᱹᱰᱤ ᱪᱟᱞᱟᱣ ᱞᱮᱠᱷᱟᱱ 5000 ᱴᱟᱠᱟ ᱡᱟᱹᱨᱤᱢᱟᱱᱟ ᱦᱩᱭ ᱫᱟᱲᱮᱭᱟᱜᱼᱟ᱾ ᱥᱮᱠᱥᱚᱱ 183 ᱨᱮᱫᱚ ᱟᱹᱰᱤ ᱡᱳᱨ ᱛᱮ ᱜᱟᱹᱰᱤ ᱪᱟᱞᱟᱣ ᱞᱮᱠᱷᱟᱱ 1000 ᱴᱟᱠᱟ ᱡᱚᱨᱤᱢᱟᱱᱟ ᱦᱩᱭᱩᱜᱼᱟ᱾ ᱥᱮᱠᱥᱚᱱ 181 ᱨᱮᱱᱟᱜ ᱟᱹᱱ ᱨᱮᱫᱚ ᱵᱤᱱ ᱞᱟᱭᱥᱮᱱᱥ ᱛᱮ ᱜᱟᱹᱰᱤ ᱪᱟᱞᱟᱣ ᱨᱮᱫᱚ 5000 ᱴᱟᱠᱟ ᱡᱚᱨᱤᱢᱟᱱᱟ ᱦᱩᱭᱩᱜᱼᱟ᱾ ᱥᱮᱠᱥᱚᱱ 180 ᱨᱮᱫᱚ ᱵᱤᱱ ᱞᱟᱭᱥᱮᱱᱥ ᱟᱨ ᱮᱴᱟᱜ ᱦᱚᱲᱟᱜ ᱜᱟᱹᱰᱤ ᱪᱟᱞᱟᱣ ᱛᱮᱫᱚ 5000 ᱴᱟᱠᱟ ᱡᱚᱨᱤᱢᱟᱱᱟ ᱦᱩᱭ ᱫᱟᱲᱮᱭᱟᱜᱼᱟ᱾ ᱥᱮᱠᱥᱚᱱ 194 ᱨᱮᱫᱚ ᱵᱟᱥ ᱜᱟᱹᱰᱤ ᱠᱚᱨᱮ ᱵᱟᱹᱲᱛᱤ ᱦᱚᱲ ᱞᱟᱫᱮ ᱨᱮᱫᱚ, ᱡᱟᱦᱟᱸ ᱫᱚ ᱜᱟᱹᱰᱤ ᱨᱮᱱᱟᱜ ᱦᱚᱲ ᱞᱟᱫᱮ ᱟᱹᱭᱤᱱ ᱠᱷᱚᱱ ᱵᱮᱥᱤ, ᱛᱟᱦᱚᱞᱮ ᱦᱚᱲ ᱯᱤᱪᱷᱩ 1000 ᱴᱟᱠᱟ ᱡᱚᱨᱤᱢᱟᱱᱟ ᱦᱩᱭ ᱫᱟᱲᱮᱭᱟᱜᱼᱟ᱾ ᱥᱮᱠᱥᱚᱱ 199 ᱨᱮᱱᱟᱜ ᱟᱹᱱ ᱨᱮᱫᱚ ᱢᱮᱱᱟᱜᱼᱟ, ᱠᱚᱢ ᱩᱢᱮᱨᱟᱱ ᱰᱨᱟᱭᱵᱷᱟᱨ ᱡᱩᱫᱤᱭ ᱮᱠᱥᱤᱰᱮᱱᱴᱟ, ᱛᱟᱦᱚᱞᱮ ᱜᱟᱹᱰᱤ ᱢᱟᱹᱞᱤᱠ ᱟᱨ ᱚᱲᱟᱜ ᱨᱮᱱ ᱟᱭᱳ ᱵᱟᱵᱟᱣᱟᱜ 25,000 ᱴᱟᱠᱟ ᱡᱚᱨᱤᱢᱟᱱᱟ ᱟᱨ 3 ᱥᱮᱨᱢᱟ ᱡᱤᱦᱚᱞ ᱦᱩᱭ ᱫᱟᱲᱮᱭᱟᱜᱼᱟ᱾ ᱜᱟᱹᱰᱤ ᱨᱮᱱᱟᱜ ᱨᱮᱡᱤᱥᱴᱨᱮᱥᱚᱱ ᱵᱟᱹᱛᱤᱞᱚᱜᱼᱟ᱾ ᱰᱨᱟᱭᱵᱷᱟᱨ ᱫᱚ ᱴᱨᱟᱭᱟᱞ ᱨᱮ ᱫᱚᱦᱚ ᱦᱩᱭᱩᱜᱼᱟ᱾ ᱱᱚᱝᱠᱟᱱ ᱠᱟᱹᱭ ᱠᱚᱨᱮ ᱫᱚ ᱠᱟᱹᱣᱰᱤ ᱰᱟᱸᱰᱚᱢ ᱪᱷᱟᱲᱟ ᱡᱤᱦᱚᱞ ᱟᱨ ᱞᱟᱭᱥᱮᱱᱥ ᱵᱟᱹᱛᱤᱞ ᱨᱮᱱᱟᱜ ᱠᱟᱛᱷᱟ ᱦᱚᱸ ᱞᱟᱹᱭ ᱢᱮᱱᱟᱜᱼᱟ᱾ ᱢᱮᱱᱠᱷᱟᱱ ᱮᱠᱮᱱ ᱠᱮᱱᱫᱨᱚ ᱥᱚᱨᱠᱟᱨ ᱢᱚᱛᱚ ᱫᱚ ᱵᱟᱝ, ᱵᱷᱟᱨᱚᱛ ᱫᱤᱥᱚᱢ ᱨᱮᱱᱟᱜ ᱡᱷᱚᱛᱚ ᱨᱟᱡᱽᱡᱚ ᱥᱚᱨᱠᱟᱨ ᱜᱮ ᱴᱨᱟᱯᱷᱤᱠ ᱟᱹᱱ ᱟᱹᱨᱤ ᱢᱟᱱᱟᱣ ᱵᱟᱛᱟᱣ ᱞᱟᱹᱜᱤᱫ ᱥᱟᱱᱟᱢ ᱢᱟᱹᱱᱢᱤ ᱠᱚ ᱥᱟᱶᱛᱮ ᱜᱟᱹᱰᱤ ᱪᱟᱪᱞᱟᱣᱤᱭᱟᱹ ᱠᱚᱴᱷᱮᱱ ᱱᱚᱣᱟ ᱠᱟᱛᱷᱟ ᱠᱚᱜᱮᱭ ᱯᱟᱥᱱᱟᱣ ᱮᱫᱟ᱾ ᱯᱚᱥᱪᱤᱢ ᱵᱚᱝᱜᱚ ᱥᱚᱨᱠᱟᱨ ᱦᱚᱸ ᱦᱚᱨ ᱰᱟᱦᱟᱨ ᱥᱚᱲᱚᱠ ᱠᱚᱨᱮ ᱜᱟᱹᱰᱤ ᱪᱟᱪᱞᱟᱣ ᱠᱚ ᱟᱨ ᱦᱚᱨ ᱰᱟᱦᱟᱨ ᱥᱚᱲᱚᱠ ᱨᱮᱱ ᱛᱟᱲᱟᱢ ᱦᱚᱲ ᱠᱚ ᱪᱮᱛᱷᱟᱣ ᱞᱟᱹᱜᱤᱫ ᱥᱮᱯᱷ ᱰᱨᱟᱭᱤᱵᱷ ᱥᱮᱵᱷ ᱞᱟᱭᱤᱯᱷ ᱞᱮᱠᱟᱱ ᱠᱟᱹᱢᱤ ᱦᱚᱨᱟᱭ ᱥᱟᱵ ᱟᱠᱟᱫᱟ ᱟᱨ ᱨᱟᱡᱽᱡᱚ ᱨᱮᱱᱟᱜ ᱜᱚᱴᱟ ᱯᱟᱠᱟᱲ ᱜᱮᱭ ᱯᱨᱚᱪᱟᱨ ᱮᱫᱟ᱾ ᱢᱮᱱᱠᱷᱟᱱ ᱱᱚᱣᱟ ᱫᱚ ᱟᱹᱱ ᱟᱹᱨᱤ ᱨᱮᱱᱟᱜ ᱠᱟᱛᱷᱟ ᱵᱚᱱ ᱟᱸᱡᱚᱢ ᱠᱮᱫᱟ᱾ ᱛᱟᱦᱚᱞᱮ ᱟᱵᱚ ᱫᱚ ᱦᱚᱨ ᱰᱟᱦᱟᱨ ᱥᱚᱲᱚᱠ ᱠᱚᱨᱮ ᱚᱠᱟ ᱞᱮᱠᱟ ᱵᱚᱱ ᱛᱟᱲᱟᱢᱟ? ᱵᱟᱥ ᱜᱟᱹᱰᱤ, ᱴᱨᱮᱱ ᱠᱚᱛᱮ ᱪᱟᱞᱟᱜ ᱚᱠᱛᱮ ᱡᱟᱱᱞᱟ ᱛᱮ ᱵᱟᱦᱮᱨ ᱛᱮ ᱛᱤ ᱠᱚ ᱟᱞᱚ ᱵᱚᱱ ᱩᱰᱩᱠ ᱢᱟ᱾ ᱟᱨ ᱜᱤᱫᱽᱨᱟᱹ ᱠᱚᱦᱚᱸ ᱠᱷᱮᱭᱟᱞ ᱵᱚᱱ ᱫᱚᱦᱚ ᱠᱚᱢᱟ᱾ ᱢᱚᱴᱚᱨ ᱵᱟᱭᱤᱠ ᱪᱟᱞᱟᱣ ᱚᱠᱛᱚ ᱟᱨ ᱵᱟᱝᱠᱷᱟᱱ ᱫᱮᱡ ᱠᱟᱛᱮ ᱪᱟᱞᱟᱜ ᱨᱮ ᱦᱮᱞᱢᱮᱴ ᱵᱚᱱ ᱦᱚᱨᱚᱜᱽ ᱢᱟ᱾ ᱨᱮᱞ ᱞᱟᱭᱤᱱ, ᱨᱟᱥᱛᱟ, ᱛᱟᱲᱟᱢ ᱯᱟᱨᱚᱢᱚᱜ ᱚᱠᱛᱚ, ᱦᱚᱨ ᱰᱟᱦᱟᱨ ᱛᱮ ᱛᱟᱲᱟᱢ ᱚᱠᱛᱮ ᱢᱳᱵᱟᱭᱤᱞ ᱯᱷᱳᱱ ᱫᱚ ᱟᱞᱚᱵᱚᱱ ᱵᱮᱣᱦᱟᱨ ᱢᱟ ᱟᱨ ᱳᱵᱷᱟᱨ ᱵᱨᱤᱡᱽ ᱵᱚᱱ ᱵᱮᱣᱦᱟᱨ ᱢᱟ᱾ ᱜᱟᱹᱰᱤ ᱪᱟᱞᱟᱣ ᱚᱠᱛᱮ ᱢᱳᱵᱟᱭᱤᱞ ᱛᱮ ᱟᱞᱚᱵᱚᱱ ᱨᱚᱲ ᱢᱟ᱾ ᱦᱚᱨ ᱰᱟᱦᱟᱨ ᱨᱮ ᱛᱟᱲᱟᱢ ᱚᱠᱛᱮ ᱜᱤᱫᱽᱨᱟᱹ ᱠᱚ ᱠᱷᱮᱭᱟᱞ ᱨᱮᱵᱚᱱ ᱫᱚᱦᱚ ᱠᱚᱢᱟ᱾ ᱛᱟᱞᱟ ᱦᱚᱨ ᱛᱮ ᱵᱟᱝ ᱛᱟᱲᱟᱢ ᱠᱟᱛᱮ ᱥᱚᱲᱚᱠ ᱨᱮᱱᱟᱜ ᱞᱮᱸᱜᱟ ᱯᱟᱦᱴᱟ ᱟᱨ ᱥᱚᱦᱚᱨ ᱵᱟᱡᱟᱨ ᱨᱮᱫᱚ ᱯᱷᱩᱴᱯᱟᱛ ᱥᱮ ᱛᱟᱲᱟᱢ ᱦᱚᱨ ᱵᱚᱱ ᱵᱮᱣᱦᱟᱨ ᱢᱟ᱾ ᱥᱟᱭᱠᱮᱞ, ᱢᱚᱴᱚᱨ ᱵᱟᱭᱤᱠ, ᱜᱟᱹᱰᱤ ᱠᱚ ᱨᱟᱥᱛᱟ ᱛᱟᱞᱟᱨᱮ ᱵᱟᱝ ᱛᱤᱸᱜᱩ ᱠᱟᱛᱮ ᱥᱚᱲᱚᱠ ᱥᱮ ᱨᱟᱥᱛᱟ ᱫᱷᱟᱨᱮ ᱨᱮᱵᱚᱱ ᱫᱚᱦᱚᱭ ᱢᱟ᱾ ᱧᱩ ᱵᱩᱞ ᱠᱟᱛᱮ ᱜᱟᱹᱰᱤ ᱪᱟᱞᱟᱣ ᱟᱨ ᱦᱚᱨᱛᱮ ᱛᱟᱲᱟᱢ ᱫᱚ ᱮᱠᱟᱞ ᱜᱮ ᱢᱟᱱᱟ ᱜᱮᱭᱟ᱾ ᱚᱲᱟᱜ ᱫᱩᱣᱟᱹᱨ ᱵᱮᱱᱟᱣ ᱨᱮᱱᱟᱜ ᱡᱤᱱᱤᱥ ᱯᱟᱹᱛᱤ, ᱡᱮᱞᱮᱠᱟ ᱤᱴ, ᱵᱟᱹᱞᱤ, ᱨᱚᱰ, ᱫᱷᱤᱨᱤ ᱠᱚ ᱨᱟᱥᱛᱟ ᱪᱮᱛᱟᱱ ᱨᱮ ᱟᱞᱚᱵᱚᱱ ᱫᱚᱦᱚᱭ ᱢᱟ᱾ ᱢᱚᱴᱚᱨ ᱜᱟᱹᱰᱤ, ᱢᱚᱴᱚᱨ ᱵᱟᱭᱤᱠ ᱟᱹᱛᱷᱟᱹᱣᱲᱟᱜ ᱡᱳᱨ ᱛᱮ ᱟᱞᱚᱵᱚᱱ ᱞᱟᱜᱟᱭ ᱢᱟ᱾ ᱨᱟᱥᱛᱟ ᱜᱷᱟᱴ ᱠᱚᱨᱮ ᱜᱟᱹᱰᱤ ᱜᱷᱚᱲᱟ ᱪᱟᱞᱟᱣ ᱟᱨ ᱛᱟᱲᱟᱢ ᱦᱚᱲᱟᱜ ᱮᱴᱠᱮᱴᱚᱬᱮ ᱦᱩᱭᱩᱜ ᱞᱮᱠᱟᱱ ᱠᱟᱹᱢᱤ ᱫᱚ ᱟᱞᱚᱵᱚᱱ ᱠᱚᱨᱟᱣ ᱢᱟ᱾ ᱡᱮᱵᱽᱨᱟ ᱠᱨᱚᱥᱤᱝ ᱥᱮ ᱨᱟᱥᱛᱟ ᱯᱟᱨᱚᱢᱚᱜ ᱡᱟᱭᱜᱟ ᱠᱚᱨᱮ ᱜᱮ ᱨᱟᱥᱛᱟ ᱵᱚᱱ ᱯᱟᱨᱚᱢᱚᱜ ᱢᱟ᱾ ᱨᱮᱞ ᱞᱟᱭᱤᱱ ᱯᱟᱨᱚᱢ ᱚᱠᱛᱮ ᱳᱵᱷᱟᱨ ᱵᱨᱤᱡᱽ ᱵᱚᱱ ᱵᱮᱣᱦᱟᱨ ᱢᱟ᱾ ᱢᱩᱪᱟᱹᱫ ᱨᱮ ᱥᱟᱹᱨᱤ ᱠᱟᱛᱷᱟ ᱫᱚ ᱱᱚᱣᱟ ᱠᱟᱱᱟ, ᱴᱨᱟᱯᱷᱤᱠ ᱟᱹᱱ ᱟᱹᱨᱤ ᱢᱟᱱᱟᱣ ᱵᱟᱛᱟᱣ ᱠᱟᱛᱮ ᱦᱚᱨ ᱰᱟᱦᱟᱨ ᱨᱟᱥᱛᱟ ᱨᱮᱵᱚᱱ ᱛᱟᱲᱟᱢ ᱞᱮᱠᱷᱟᱱ ᱟᱨ ᱜᱟᱹᱰᱤ ᱜᱷᱚᱲᱟ ᱵᱚᱱ ᱪᱟᱞᱟᱣ ᱞᱮᱠᱷᱟᱱ ᱟᱭᱢᱟ ᱞᱮᱠᱟᱱ ᱮᱴᱠᱮᱴᱚᱬᱮ ᱥᱮ ᱫᱩᱨᱜᱷᱚᱴᱚᱱᱟ ᱠᱷᱚᱱᱟᱜ ᱵᱚᱱ ᱵᱟᱧᱪᱟᱣ ᱫᱟᱲᱮᱭᱟᱜᱼᱟ᱾ ᱟᱹᱱ ᱟᱹᱨᱤ ᱢᱟᱱᱟᱣ ᱠᱟᱛᱮ ᱦᱚᱨᱛᱮ ᱛᱟᱲᱟᱢ ᱟᱨ ᱜᱟᱹᱰᱤ ᱦᱚᱸᱵᱚᱱ ᱪᱟᱞᱟᱣ ᱞᱮᱠᱷᱟᱱ ᱱᱚᱣᱟ ᱟᱹᱱ ᱟᱹᱨᱤ ᱜᱮ ᱟᱢᱟᱜ ᱡᱤᱭᱚᱱ ᱫᱚᱭ ᱵᱟᱧᱪᱟᱣ ᱫᱟᱲᱮᱭᱟᱜᱼᱟ᱾ ᱱᱚᱣᱟ ᱠᱟᱛᱷᱟ ᱠᱚᱫᱚ ᱜᱟᱹᱰᱤ ᱪᱟᱪᱞᱟᱣ ᱠᱚᱜᱮ ᱵᱟᱹᱲᱛᱤ ᱵᱩᱡᱽ ᱦᱩᱭᱩᱜ ᱛᱟᱠᱚᱣᱟ, ᱪᱮᱫᱟᱜ ᱥᱮ ᱞᱟᱦᱟ ᱨᱮᱱ ᱦᱚᱲ ᱞᱟᱜᱟ ᱯᱟᱨᱚᱢ ᱫᱚ ᱟᱨ ᱡᱳᱨᱛᱮ ᱜᱟᱹᱰᱤ ᱞᱟᱜᱟ ᱫᱚ ᱵᱤᱨᱚᱛᱛᱚ ᱫᱚ ᱵᱟᱝ ᱠᱟᱱᱟ᱾ ᱚᱱᱟᱛᱮ ᱦᱚᱨ ᱰᱟᱦᱟᱨ ᱨᱟᱥᱛᱟ ᱜᱷᱟᱴ ᱠᱚᱨᱮᱱᱟᱜ ᱵᱮᱜᱚᱴᱷᱚᱱ ᱥᱮ ᱮᱠᱥᱤᱰᱮᱱᱴ ᱠᱚ ᱪᱟᱵᱟᱭ ᱞᱟᱹᱜᱤᱫ ᱥᱚᱢᱟᱡᱽ ᱨᱮᱱ ᱥᱟᱱᱟᱢ ᱦᱚᱲ ᱠᱚ ᱪᱮᱸᱜᱷᱟᱣ ᱠᱚ ᱦᱩᱭᱩᱜᱼᱟ᱾ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮᱱ ᱯᱟᱹᱴᱷᱩᱣᱟᱹ ᱠᱚ ᱴᱨᱟᱯᱷᱤᱠ ᱟᱹᱱ ᱟᱹᱨᱤ ᱵᱟᱠᱷᱨᱟ ᱛᱮ ᱥᱮᱪᱮᱫ ᱥᱤᱠᱷᱱᱟᱹᱛ ᱮᱢᱟ ᱠᱚ ᱦᱩᱭᱩᱜᱼᱟ᱾ ᱥᱚᱢᱟᱡᱽ ᱨᱮᱱᱟᱜ ᱠᱞᱟᱵᱽ, ᱜᱟᱶᱛᱟ ᱠᱚ ᱴᱨᱟᱯᱷᱤᱠ ᱟᱹᱱ ᱟᱹᱨᱤ ᱢᱟᱱᱟᱣ ᱵᱟᱛᱟᱣ ᱵᱟᱠᱷᱨᱟ ᱛᱮ ᱟᱨ ᱥᱟᱱᱟᱢ ᱢᱟᱹᱱᱢᱤ ᱠᱚ ᱦᱚᱨ ᱰᱟᱦᱟᱨ ᱨᱟᱥᱛᱟ ᱠᱚᱨᱮ ᱢᱮᱫ ᱞᱩᱛᱩᱨ ᱛᱮ ᱪᱮᱛᱷᱟᱣ ᱫᱚᱦᱚ ᱨᱮᱱᱟᱜ ᱠᱟᱹᱢᱤ ᱦᱚᱨᱟ ᱨᱮ ᱥᱮᱞᱮᱫᱚᱜ ᱦᱩᱭᱩᱜᱼᱟ᱾ ᱱᱚᱣᱟ ᱵᱟᱠᱷᱨᱟ ᱛᱮ ᱥᱮᱢᱤᱱᱟᱨ, ᱛᱷᱩᱛᱤ ᱦᱮᱯᱨᱟᱣ ᱛᱟᱞᱟ ᱛᱮᱦᱚᱸ ᱠᱟᱹᱢᱤ ᱦᱚᱨᱟ ᱞᱟᱦᱟ ᱜᱟᱱᱚᱜᱼᱟ᱾ ᱠᱷᱚᱵᱚᱨ ᱠᱟᱜᱚᱡᱽ, ᱨᱮᱰᱤᱭᱳ, ᱴᱮᱞᱤᱵᱷᱤᱥᱚᱱ ᱞᱮᱠᱟᱱ ᱜᱚᱱᱚᱢᱟᱫᱽᱫᱷᱚᱢ ᱠᱚᱨᱮ ᱴᱨᱟᱯᱷᱤᱠ ᱟᱹᱱ ᱟᱹᱨᱤ ᱢᱟᱱᱟᱣ ᱵᱟᱛᱟᱣ ᱞᱮᱠᱟᱱ ᱯᱨᱚᱪᱟᱨ ᱥᱮ ᱪᱮᱛᱷᱟᱣᱱᱟ ᱞᱮᱠᱟᱱ ᱠᱟᱹᱢᱤ ᱦᱚᱨᱟ ᱥᱟᱵ ᱞᱟᱹᱠᱛᱤ ᱢᱮᱱᱟᱜᱼᱟ᱾ ᱚᱱᱟ ᱛᱮᱫᱚ ᱟᱢᱟᱜ ᱜᱷᱟᱨᱚᱸᱡᱽ ᱟᱛᱮᱫ ᱟᱢ ᱦᱚᱸ ᱥᱩᱞᱩᱠ ᱨᱮᱢ ᱛᱟᱦᱮᱱᱟ, ᱮᱴᱟᱜ ᱦᱚᱲ ᱦᱚᱸ ᱥᱩᱞᱩᱠ ᱠᱚ ᱛᱟᱦᱮᱱᱟ, ᱥᱟᱶᱛᱮ ᱟᱵᱚᱣᱟᱜ ᱱᱚᱣᱟ ᱥᱟᱪᱟᱨᱦᱮ ᱦᱚᱸ ᱱᱟᱯᱟᱭ ᱛᱟᱦᱮᱱᱟ᱾ ᱦᱚᱨ ᱰᱟᱦᱟᱨ ᱨᱮ ᱨᱩᱠᱷᱤᱭᱟᱹ ᱨᱮᱱᱟᱜ ᱟᱹᱱ᱾ ᱱᱚᱣᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ, ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ, ᱟᱨ ᱟᱸᱡᱚᱢᱚᱜᱼᱟ ᱧᱩᱢᱟᱱᱟᱜ ᱥᱟᱠᱨᱟᱛ ᱥᱟᱸᱫᱮᱥ, ᱦᱚᱞᱚᱝ ᱞᱟᱹᱦᱩᱫ ᱢᱟᱦᱟ᱾ ᱥᱟᱯᱲᱟᱣ ᱨᱮᱫᱚ ᱠᱚ ᱛᱟᱦᱮᱱᱟ ᱢᱟᱞᱚᱛᱤ ᱴᱩᱰᱩ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾